ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱠᱩᱲᱤ ᱦᱚᱲ ᱥᱟᱲᱦᱟ ᱫᱟᱹᱲᱤ ᱟᱛᱟᱝ ᱮᱫᱟ, ᱥᱟᱶᱛᱮ ᱯᱩᱨᱟᱹ ᱠᱚ ᱮᱠᱫᱚᱢ ᱯᱩᱨᱟᱹ ᱠᱚ ᱰᱷᱚᱞ ᱠᱚ ᱨᱩ ᱵᱟᱲᱟᱭᱮᱫᱟ, ᱥᱟᱶᱛᱮ ᱟᱹᱰᱤ ᱡᱚᱢᱠᱟᱣ ᱜᱮ ᱮᱠᱫᱚᱢ ᱯᱩᱨᱟᱹ ᱠᱚ ᱥᱟᱲᱦᱟ ᱫᱟᱹᱲᱤ ᱟᱛᱟᱝ ᱠᱮᱜᱼᱟ᱾ ᱛᱚ ᱟᱭᱢᱟ ᱦᱚᱲ ᱱᱚᱝᱠᱟ ᱠᱚ ᱠᱩᱠᱞᱤ ᱠᱚ ᱢᱮᱱᱫᱟ ᱡᱮ ᱵᱚᱞᱮ ᱱᱤᱭᱟᱹ ᱫᱚ ᱪᱮᱫ ᱞᱮᱠᱟ ᱠᱩᱲᱤ ᱦᱚᱲ ᱠᱚ ᱥᱟᱲᱦᱟ ᱫᱟᱹᱲᱤ ᱠᱚ ᱟᱛᱟᱝ ᱠᱮᱫᱟ, ᱱᱤᱭᱟᱹ ᱢᱟ ᱠᱚᱲᱟ ᱦᱚᱲ ᱡᱟᱹᱥᱛᱤ ᱢᱟᱠᱚ ᱥᱟᱲᱦᱟ ᱫᱟᱹᱲᱤ ᱢᱟᱠᱚ ᱟᱛᱟᱝ᱾ ᱢᱤᱫᱴᱮᱡ ᱵᱷᱤᱰᱤᱭᱳ ᱟᱹᱰᱤ ᱡᱳᱨ ᱵᱷᱟᱭᱨᱟᱞ ᱠᱟᱱᱟ, ᱡᱟᱦᱟᱸ ᱫᱚᱵᱚᱱ ᱧᱮᱞ ᱞᱮᱫᱟ᱾ ᱟᱨ ᱱᱤᱭᱟᱹ ᱫᱚ ᱚᱠᱟ ᱨᱮᱱᱟᱜ ᱠᱟᱱᱟ, ᱚᱠᱟ ᱨᱮᱱᱟᱜ ᱵᱟᱝ, ᱯᱩᱨᱟᱹ ᱰᱤᱴᱮᱞᱥ ᱛᱮᱧ ᱧᱮᱞ ᱦᱚᱪᱚ ᱵᱚᱱᱟ᱾ ᱛᱚ ᱯᱟᱹᱦᱤᱞ ᱫᱚ ᱚᱱᱟ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱞᱮᱠᱟ ᱥᱟᱲᱦᱟ ᱫᱟᱹᱲᱤ ᱟᱛᱟᱝ ᱮᱫᱟ ᱟᱨ ᱛᱤᱱᱟᱹᱜ ᱨᱟᱹᱥᱠᱟᱹ ᱛᱮ ᱩᱱᱤ ᱠᱩᱲᱤ ᱦᱚᱲ ᱦᱚᱸ ᱛᱤᱱᱟᱹᱜ ᱨᱟᱹᱥᱠᱟᱹ ᱛᱮ ᱩᱱᱤ, ᱦᱮᱸ, ᱟᱡ ᱛᱮᱧᱟᱝ ᱜᱮ ᱦᱩᱭᱩᱜᱼᱟ᱾ ᱛᱚ ᱩᱱᱤ ᱥᱟᱛᱮ ᱪᱮᱫ ᱞᱮᱠᱟ ᱥᱟᱲᱦᱟ ᱫᱟᱹᱲᱤᱭᱮᱫᱟ, ᱚᱱᱟ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱡᱟᱦᱟᱸ ᱫᱚ ᱱᱚᱜᱼᱚ ᱱᱚᱝᱠᱟ ᱠᱩᱲᱤ ᱦᱚᱲ ᱡᱟᱦᱟᱸ ᱫᱚ ᱥᱟᱲᱦᱟ ᱫᱟᱹᱲᱤ ᱟᱛᱟᱝ ᱠᱮᱫᱟ᱾ ᱟᱨ ᱱᱤᱭᱟᱹ ᱫᱚ ᱠᱚᱲᱟ ᱦᱚᱲ ᱠᱚ ᱟᱛᱟᱝ ᱵᱟᱲᱟᱭᱟ ᱟᱹᱰᱤ ᱟᱭᱢᱟ ᱱᱚᱝᱠᱟ ᱠᱟᱹᱴᱤᱡ ᱠᱷᱚᱱ ᱱᱤᱛ ᱫᱷᱟᱹᱨᱤᱡ ᱛᱤᱱᱟᱹᱜ ᱞᱟᱹᱴᱩᱧ ᱦᱟᱨᱟᱭᱮᱱᱟ, ᱱᱤᱛ ᱫᱷᱟᱹᱨᱤᱡ ᱛᱮ ᱠᱩᱲᱤ ᱦᱚᱲᱟᱜ ᱥᱟᱲᱦᱟ ᱫᱟᱹᱲᱤ ᱫᱚ ᱵᱟᱹᱧ ᱧᱮᱞ ᱵᱟᱲᱟ ᱟᱠᱟᱫ ᱛᱟᱦᱮᱱᱟ᱾ ᱟᱨ ᱯᱨᱚᱛᱷᱚᱢ ᱱᱚᱜᱼᱚᱭ ᱧᱮᱞ ᱮᱫᱟ ᱡᱮ ᱵᱚᱞᱮ ᱠᱩᱲᱤ ᱦᱚᱲ ᱥᱟᱲᱦᱟ ᱫᱟᱹᱲᱤ ᱠᱚ ᱟᱛᱟᱝ ᱮᱫᱟ᱾ ᱛᱚ ᱱᱚᱜᱼᱚ ᱱᱚᱝᱠᱟ ᱟᱹᱰᱤ ᱢᱟᱨᱟᱝ ᱱᱤᱭᱟᱹ ᱨᱮ ᱥᱳᱥᱟᱞ ᱢᱤᱰᱤᱭᱟ ᱨᱮ ᱱᱤᱛᱚᱜ ᱛᱟᱦᱟᱞᱠᱟ ᱢᱟᱪᱟᱣ ᱠᱟᱱᱟ, ᱪᱮᱫᱟᱜ ᱥᱮ ᱠᱩᱲᱤ ᱦᱚᱲ ᱫᱚ ᱥᱟᱲᱦᱟ ᱫᱟᱹᱲᱤ ᱵᱟᱠᱚ ᱟᱛᱟᱝ ᱵᱟᱲᱟ ᱟᱠᱟᱫᱟ ᱱᱤᱛ ᱫᱷᱟᱹᱨᱤᱡ ᱛᱮ᱾ ᱟᱨ ᱧᱮᱞ ᱤᱫᱤᱭᱮᱫ ᱠᱟᱱ ᱜᱮᱭᱟ ᱵᱚᱱ᱾ ᱟᱫᱚ ᱟᱹᱰᱤ ᱟᱭᱢᱟ ᱦᱚᱲ ᱱᱚᱝᱠᱟ ᱠᱚ ᱠᱩᱠᱞᱤ ᱠᱚ ᱠᱩᱞᱤ ᱠᱟᱱᱟ ᱡᱮ ᱵᱚᱞᱮ, ᱦᱮᱸ, ᱠᱩᱲᱤ ᱦᱚᱲ ᱫᱚ ᱪᱤᱠᱟ ᱥᱟᱲᱦᱟ ᱫᱟᱹᱲᱤ ᱟᱛᱟᱝ ᱠᱮᱫᱟ? ᱟᱫᱚᱢ ᱦᱚᱲ ᱫᱚᱠᱚ ᱢᱮᱱᱫᱟ, ᱦᱮᱸ, ᱢᱚᱡᱽ ᱜᱮᱭᱟ ᱥᱟᱲᱦᱟ ᱫᱟᱹᱲᱤ ᱟᱛᱟᱝ ᱫᱚ, ᱪᱮᱫᱟᱜ ᱥᱮ ᱵᱟᱹᱱᱩᱜ ᱠᱚᱛᱟᱭᱟ ᱱᱩᱭ ᱨᱮᱱ ᱵᱚᱭᱦᱟ, ᱟᱫᱚ ᱚᱱᱟᱛᱮ ᱥᱟᱲᱦᱟ ᱫᱟᱹᱲᱤ ᱟᱛᱟᱝ ᱠᱮᱫᱟ, ᱛᱚ ᱪᱮᱫ ᱠᱷᱚᱛᱤ ᱦᱩᱭᱱᱟ? ᱟᱨ ᱟᱭᱢᱟ ᱦᱚᱲ ᱫᱚᱠᱚ ᱢᱮᱱᱫᱟ, ᱦᱮᱸ, ᱥᱟᱱᱛᱟᱲ ᱥᱚᱢᱟᱡᱽ ᱮ ᱰᱩᱵᱟᱹᱣ ᱠᱮᱫᱟ, ᱱᱤᱭᱟᱹ ᱫᱚ ᱢᱚᱡᱽ ᱵᱟᱝ ᱦᱩᱭᱩᱜ ᱠᱟᱱᱟ, ᱪᱮᱫᱟᱜ ᱥᱮ ᱱᱚᱝᱠᱟ ᱫᱚ ᱵᱟᱝ ᱫᱚᱨᱠᱟᱨ ᱠᱟᱱᱟ, ᱟᱨ ᱠᱩᱲᱤ ᱦᱚᱲ ᱫᱚ ᱪᱮᱫᱟᱜ ᱮᱢ ᱥᱟᱲᱦᱟ ᱫᱟᱹᱲᱤᱢ ᱟᱛᱟᱝᱟ? ᱛᱚ ᱚᱱᱠᱟ ᱟᱹᱰᱤ ᱟᱭᱢᱟ ᱠᱚ ᱚᱱᱠᱟ ᱠᱚᱥᱪᱮᱱ ᱠᱚ ᱫᱚᱦᱚ ᱟᱠᱟᱫᱟ᱾ ᱟᱫᱚ ᱚᱱᱟ ᱵᱚᱞᱮ ᱠᱩᱲᱤ ᱦᱚᱲ ᱫᱚ ᱪᱤᱠᱟᱛᱮ ᱥᱟᱲᱦᱟ ᱫᱟᱹᱲᱤ ᱟᱛᱟᱝ ᱠᱮᱫᱟ? ᱟᱭᱢᱟ ᱫᱤᱱ ᱠᱷᱚᱱ ᱱᱤᱭᱟᱹ ᱨᱤᱛᱤ ᱨᱮᱣᱟᱡᱽ ᱥᱮ ᱱᱚᱝᱠᱟ ᱥᱟᱱᱛᱟᱲ ᱥᱚᱢᱟᱡᱽ ᱨᱮ ᱵᱟᱝ ᱦᱮᱡ ᱵᱟᱲᱟᱣ ᱠᱟᱱᱟ ᱡᱮ ᱵᱚᱞᱮ ᱠᱩᱲᱤ ᱦᱚᱲ ᱥᱟᱲᱦᱟ ᱫᱟᱹᱲᱤ ᱠᱚ ᱟᱛᱟᱝᱟ, ᱢᱮᱱᱠᱷᱟᱱ ᱯᱷᱟᱭᱱᱟᱞᱤ ᱱᱚᱜᱼᱚᱭ ᱦᱮᱡ ᱠᱟᱱᱟ ᱱᱤᱛᱚᱜ᱾ ᱟᱨ ᱱᱤᱭᱟᱹ ᱟᱹᱰᱤ ᱡᱳᱨ ᱵᱷᱤᱰᱤᱭᱳ ᱵᱷᱟᱭᱨᱟᱞᱚᱜ ᱠᱟᱱᱟ, ᱪᱮᱫᱟᱜ ᱥᱮ ᱚᱱᱠᱟ ᱜᱮ ᱱᱤᱭᱟᱹ ᱪᱤᱠᱟᱣ ᱠᱟᱱᱟ, ᱡᱟᱦᱟᱸ ᱫᱚ ᱠᱩᱲᱤ ᱦᱚᱲ ᱯᱷᱟᱥᱴ ᱴᱟᱭᱤᱢ ᱱᱤᱭᱟᱹ 2026 ᱨᱮᱧ ᱧᱮᱞ ᱧᱟᱢ ᱠᱮᱜᱼᱟ, ᱡᱟᱦᱟᱸ ᱫᱚ ᱠᱩᱲᱤ ᱦᱚᱲ ᱥᱟᱲᱦᱟ ᱫᱟᱹᱲᱤ ᱟᱛᱟᱝ ᱮᱫᱟ᱾ ᱛᱚ ᱟᱹᱰᱤ ᱟᱭᱢᱟ ᱱᱚᱝᱠᱟ ᱵᱚᱱ ᱧᱮᱞ ᱵᱟᱲᱟ ᱠᱟᱫᱟ, ᱡᱟᱦᱟᱸ ᱫᱚ ᱠᱚᱲᱟ ᱦᱚᱲ ᱥᱟᱲᱦᱟ ᱫᱟᱹᱲᱤ ᱠᱚ ᱟᱛᱟᱝ ᱠᱟᱫᱟ, ᱪᱮᱫᱟᱜ ᱥᱮ ᱠᱚᱲᱟ ᱦᱚᱲᱟᱜ ᱥᱟᱲᱦᱟ ᱫᱟᱹᱲᱤ ᱠᱟᱱ ᱜᱮᱭᱟ, ᱟᱨ ᱠᱚᱲᱟ ᱦᱚᱲ ᱜᱮ ᱥᱟᱲᱦᱟ ᱫᱟᱹᱲᱤ ᱠᱚ ᱟᱛᱟᱝ ᱫᱟᱲᱮᱭᱟᱜᱼᱟ, ᱥᱮ ᱩᱱᱤ ᱨᱮᱱ ᱠᱟᱹᱴᱤᱡ ᱵᱚᱭᱦᱟ ᱛᱮ ᱚᱱᱠᱟᱱ ᱠᱚᱜᱮ ᱥᱟᱲᱦᱟ ᱫᱟᱹᱲᱤ ᱠᱚ ᱟᱛᱟᱝ ᱫᱟᱲᱮᱭᱟᱜᱼᱟ᱾ ᱢᱮᱱᱠᱷᱟᱱ ᱱᱤᱭᱟᱹ ᱫᱚ ᱵᱟᱝ, ᱱᱤᱭᱟᱹ ᱫᱚ ᱠᱩᱲᱤ ᱦᱚᱲ ᱥᱟᱲᱦᱟ ᱫᱟᱹᱲᱤ ᱟᱛᱟᱝ ᱠᱮᱫᱟ᱾ ᱟᱨ ᱯᱷᱟᱥᱴ ᱵᱟᱨ ᱱᱤᱱᱟᱹᱜ ᱠᱷᱚᱱ ᱱᱤᱱᱟᱹᱜ ᱫᱷᱟᱹᱨᱤᱡ ᱤᱧ ᱞᱟᱹᱴᱩᱭᱮᱱᱟ, ᱱᱤᱱᱟᱹᱜ ᱫᱷᱟᱹᱨᱤᱡ ᱛᱮ ᱢᱤᱫᱴᱮᱡ ᱠᱩᱲᱤ ᱦᱚᱲᱟᱜ ᱥᱟᱲᱦᱟ ᱫᱟᱹᱲᱤ ᱫᱚ ᱵᱟᱹᱧ ᱧᱮᱞ ᱵᱟᱲᱟ ᱟᱠᱟᱫ ᱛᱟᱦᱮᱱᱟ᱾ ᱯᱨᱚᱛᱷᱚᱢ ᱵᱟᱨ ᱱᱚᱝᱠᱟᱧ ᱧᱮᱞ ᱠᱮᱫᱟ, ᱡᱟᱦᱟᱸ ᱫᱚ ᱥᱳᱥᱟᱞ ᱢᱤᱰᱤᱭᱟ ᱫᱟᱨᱟᱭ ᱛᱮᱧ ᱧᱮᱞ ᱠᱮᱫᱟ ᱡᱮ ᱵᱚᱞᱮ ᱠᱩᱲᱤ ᱦᱚᱲ ᱥᱟᱲᱦᱟ ᱫᱟᱹᱲᱤ ᱟᱛᱟᱝ ᱮᱫ ᱠᱟᱱᱟ᱾ ᱛᱚ ᱱᱤᱭᱟᱹ ᱟᱹᱰᱤ ᱟᱭᱢᱟ ᱠᱩᱲᱤ ᱦᱚᱲ ᱥᱮ ᱠᱚᱲᱟ ᱦᱚᱲ ᱠᱚ ᱠᱩᱠᱞᱤ ᱠᱚ ᱫᱚᱦᱚᱭᱮᱫᱟ, ᱢᱮᱱ ᱫᱟᱠᱚ, ᱦᱮᱸ, ᱱᱩᱭ ᱠᱩᱲᱤ ᱦᱚᱲ ᱫᱚ ᱪᱤᱠᱟᱹᱛᱮ ᱥᱟᱲᱦᱟ ᱫᱟᱹᱲᱤ ᱟᱛᱟᱝ ᱫᱟᱲᱮᱭᱟᱫᱟ? ᱪᱤᱠᱟ ᱱᱚᱝᱠᱟᱛᱮ ᱡᱮ ᱠᱩᱲᱤ ᱦᱚᱲ ᱦᱚᱸ ᱥᱟᱲᱦᱟ ᱫᱟᱹᱲᱤ ᱠᱚ ᱟᱛᱟᱝ ᱫᱟᱲᱮᱭᱟᱜᱼᱟ? ᱚᱱᱠᱟ ᱟᱭᱢᱟ ᱩᱛᱟᱹᱨ ᱠᱚᱥᱪᱮᱱ ᱦᱚᱸ ᱢᱮᱱᱟᱜ ᱛᱟᱠᱚᱣᱟ ᱦᱚᱲᱟᱜ᱾ ᱟᱨ ᱟᱹᱰᱤ ᱟᱭᱢᱟ ᱱᱚᱝᱠᱟ ᱠᱚᱱᱯᱷᱤᱭᱩᱡᱽ ᱨᱮ ᱢᱮᱱᱟᱜ ᱠᱚᱣᱟ᱾ ᱟᱫᱚᱢ ᱠᱚᱫᱚ ᱠᱚ ᱢᱮᱱᱫᱟ, ᱦᱮᱸ, ᱥᱟᱱᱛᱟᱲ ᱥᱚᱢᱟᱡᱽ ᱮ ᱰᱩᱵᱟᱹᱣ ᱠᱮᱫᱟ, ᱪᱮᱫᱟᱜ ᱥᱮ ᱥᱟᱱᱛᱟᱲ ᱥᱚᱢᱟᱡᱽ ᱨᱮᱫᱚ ᱱᱤᱭᱟᱹ ᱠᱚᱫᱚ ᱵᱟᱝ ᱫᱚᱨᱠᱟᱨ ᱛᱟᱦᱮᱸ ᱠᱟᱱᱟ, ᱪᱮᱫᱟᱜ ᱥᱮ ᱠᱚᱲᱟ ᱦᱚᱲ ᱜᱮ ᱱᱤᱭᱟᱹ ᱫᱚ ᱥᱟᱲᱦᱟ ᱫᱟᱹᱲᱤ ᱫᱚᱠᱚ ᱟᱛᱟᱝ ᱫᱟᱲᱮᱭᱟᱜᱼᱟ, ᱢᱮᱱᱠᱷᱟᱱ ᱠᱩᱲᱤ ᱦᱚᱲ ᱱᱤᱭᱟᱹ ᱨᱮ ᱪᱤᱠᱟᱹᱭ ᱦᱮᱡ ᱮᱱᱟ? ᱛᱚ ᱱᱤᱭᱟᱹ ᱠᱷᱚᱵᱚᱨ ᱚᱠᱟ ᱨᱮᱱᱟᱜ ᱠᱟᱱᱟ, ᱚᱠᱟ ᱨᱮᱱᱟᱜ ᱵᱟᱝ? ᱟᱫᱚᱢ ᱠᱚᱫᱚ ᱠᱚ ᱢᱮᱱᱫᱟ ᱡᱮ ᱵᱚᱞᱮ ᱫᱚᱠᱚ ᱥᱟᱦᱮᱵᱽᱜᱚᱸᱡᱽ ᱥᱮᱱᱟᱜ ᱠᱟᱱᱟ, ᱟᱨ ᱟᱫᱚᱢ ᱠᱚᱫᱚ ᱠᱚ ᱢᱮᱱ ᱯᱷᱮᱥᱵᱩᱠ ᱨᱮᱠᱚ ᱟᱯᱞᱳᱰ ᱠᱟᱫᱟ ᱥᱮ, ᱛᱚ ᱚᱱᱠᱟ ᱠᱚ ᱠᱚᱢᱮᱱᱴ ᱠᱟᱫᱟ, ᱢᱮᱱᱫᱟ ᱱᱤᱭᱟᱹ ᱫᱚ ᱥᱟᱦᱮᱵᱽᱜᱚᱸᱡᱽ ᱡᱮᱞᱟ ᱥᱮᱱᱟᱜ ᱠᱟᱱᱟ᱾ ᱟᱨ ᱥᱟᱦᱮᱵᱽᱜᱚᱸᱡᱽ ᱡᱮᱞᱟ ᱥᱮᱱᱟᱜ ᱱᱚᱜᱼᱚ ᱱᱚᱝᱠᱟ ᱠᱷᱚᱵᱚᱨ ᱦᱤᱡᱩᱜ ᱠᱟᱱᱟ, ᱡᱟᱦᱟᱸ ᱫᱚ ᱧᱮᱞ ᱠᱟᱛᱮ ᱟᱹᱰᱤ ᱫᱩᱠ ᱜᱮᱵᱚᱱ ᱟᱹᱭᱠᱟᱹᱣ ᱠᱮᱭᱟ᱾ ᱟᱫᱚ ᱱᱤᱭᱟᱹ ᱨᱮᱭᱟᱜ ᱰᱤᱴᱮᱞᱥ ᱫᱚ ᱵᱟᱵᱚᱱ ᱵᱟᱲᱟᱭ ᱫᱟᱲᱮ ᱠᱟᱫᱟ ᱦᱟᱸᱜ, ᱪᱮᱫᱟᱜ, ᱪᱮᱫ ᱨᱤᱡᱮᱱ ᱛᱮ ᱱᱚᱝᱠᱟ ᱥᱟᱲᱦᱟ ᱫᱟᱹᱲᱤ ᱟᱛᱟᱝ ᱠᱮᱫᱟᱭ, ᱥᱮ ᱩᱱᱤ ᱵᱚᱭᱦᱟ ᱢᱮᱱᱟᱜ ᱠᱚᱛᱟᱭᱟ ᱥᱮ ᱵᱟᱹᱱᱩᱜ ᱠᱚᱛᱟᱭᱟ᱾ ᱮᱭᱥᱮ ᱢᱟ ᱵᱚᱞᱮ ᱵᱚᱭᱦᱟ ᱵᱟᱹᱱᱩᱜ ᱠᱚᱛᱟᱭᱟ, ᱛᱚᱵᱮ ᱟᱹᱱᱤᱡ ᱜᱮ ᱥᱟᱲᱦᱟ ᱫᱟᱹᱲᱤ ᱫᱚ ᱟᱡ ᱜᱮ ᱟᱛᱟᱝ ᱠᱮᱫᱟ᱾ ᱟᱨ ᱱᱚᱝᱠᱟ ᱯᱷᱟᱥᱴ ᱴᱟᱭᱤᱢ ᱧᱮᱞ ᱦᱩᱭ ᱠᱟᱱᱟ᱾ ᱟᱫᱚ ᱱᱤᱭᱟᱹ ᱫᱚ ᱢᱟᱱᱮ ᱢᱟᱨᱮ ᱦᱚᱲ ᱜᱮ ᱠᱩᱞᱤ ᱠᱚ ᱦᱩᱭᱩᱜᱼᱟ, ᱛᱚᱵᱮ ᱟᱹᱱᱤᱡ ᱜᱮ ᱱᱤᱭᱟᱹ ᱨᱮ ᱯᱩᱨᱟᱹ ᱡᱟᱱᱠᱟᱨᱤ ᱵᱚᱱ ᱞᱟᱹᱭ ᱫᱟᱲᱮᱭᱟᱜᱼᱟ ᱡᱮ ᱵᱚᱞᱮ ᱪᱮᱫᱟᱜ ᱠᱩᱲᱤ ᱦᱚᱲ ᱥᱟᱲᱦᱟ ᱫᱟᱹᱲᱤ ᱠᱚ ᱟᱛᱟᱝ ᱮᱫᱟ ᱟᱨ ᱠᱚᱲᱟ ᱦᱚᱲ ᱪᱮᱫᱟᱜ ᱠᱚ ᱟᱛᱟᱝ ᱮᱫᱟ᱾ ᱟᱨ ᱢᱟᱱᱮ ᱠᱩᱲᱤ ᱦᱚᱲ ᱟᱹᱰᱤ ᱠᱚᱢ ᱠᱚ ᱟᱛᱟᱝᱟ ᱥᱮ, ᱟᱨ ᱠᱚᱲᱟ ᱦᱚᱲ ᱜᱮ ᱡᱟᱹᱥᱛᱤ᱾ ᱟᱫᱚ ᱚᱱᱟ ᱜᱮ ᱢᱤᱫᱴᱮᱡ ᱠᱩᱠᱞᱤ ᱛᱟᱦᱮᱱᱟ ᱦᱟᱸᱜ᱾ ᱛᱚ ᱜᱟᱛᱮ ᱠᱚ, ᱱᱚᱜᱼᱚ ᱱᱚᱝᱠᱟ ᱵᱷᱤᱰᱤᱭᱳ ᱠᱞᱤᱯ ᱵᱚᱱ ᱧᱮᱞ ᱠᱮᱜᱼᱟ, ᱡᱟᱦᱟᱸ ᱫᱚ ᱱᱤᱭᱟᱹ ᱫᱚ ᱥᱳᱥᱟᱞ ᱢᱤᱰᱤᱭᱟ ᱫᱟᱨᱟᱭ ᱛᱮᱵᱚᱱ ᱵᱟᱲᱟᱭ ᱧᱟᱢ ᱠᱟᱫᱟ᱾ ᱛᱚ ᱱᱤᱭᱟᱹ ᱨᱮ ᱠᱚᱢᱮᱱᱴ ᱛᱮ ᱟᱯᱮ ᱞᱟᱹᱭ ᱛᱟᱵᱚᱱ ᱯᱮ ᱡᱮ ᱵᱚᱞᱮ ᱱᱤᱭᱟᱹ ᱪᱮᱫ ᱥᱟᱹᱦᱤ ᱜᱮ ᱛᱟᱦᱮᱸ ᱠᱟᱱᱟ ᱥᱮ ᱜᱟᱞᱟᱛ ᱜᱮ ᱛᱟᱦᱮᱸ ᱠᱟᱱᱟ᱾ ᱮᱭᱥᱮ ᱢᱟ ᱤᱧ ᱦᱚᱸ ᱠᱷᱩᱵ ᱢᱚᱡᱽ ᱛᱮᱫᱚ ᱵᱟᱹᱧ ᱵᱟᱲᱟᱭᱟ, ᱪᱮᱫᱟᱜ ᱥᱮ ᱤᱧ ᱛᱟᱭᱚᱢ ᱨᱮ ᱡᱟᱦᱟᱸᱭ ᱦᱟᱲᱟᱢ ᱦᱚᱲ ᱠᱚ ᱢᱮᱱᱟᱜ ᱠᱚᱣᱟ, ᱩᱱᱠᱩ ᱢᱤᱫ ᱵᱟᱨᱤᱧ ᱠᱩᱞᱤ ᱠᱚᱣᱟ, ᱛᱚᱵᱮ ᱡᱟ ᱤᱧ ᱦᱚᱸᱧ ᱵᱩᱡᱽ ᱫᱟᱲᱮᱭᱟᱜᱼᱟ᱾ ᱟᱫᱚ ᱱᱤᱭᱟᱹ ᱦᱟᱸᱜ ᱡᱩᱫᱤ ᱥᱮᱠᱮᱱᱰ ᱯᱟᱨᱴ ᱵᱚᱱ ᱧᱮᱞ ᱠᱷᱟᱡ ᱦᱟᱸᱜ, ᱥᱮ ᱧᱮᱞ ᱞᱮᱠᱚ ᱠᱷᱟᱡ ᱵᱟᱵᱟ ᱛᱟᱠᱚ ᱜᱤᱧ ᱠᱩᱞᱤ ᱫᱟᱲᱮᱭᱟᱠᱚᱣᱟ, ᱠᱩᱞᱤ ᱠᱚᱣᱟᱹᱧ, ᱢᱮᱛᱟ ᱠᱚᱣᱟᱹᱧ ᱪᱤᱠᱟᱹᱛᱮ ᱱᱚᱝᱠᱟ ᱠᱩᱲᱤ ᱦᱚᱲ ᱥᱟᱲᱦᱟ ᱫᱟᱹᱲᱤ ᱠᱚ ᱟᱛᱟᱝ ᱠᱮᱫᱟ᱾ ᱠᱩᱲᱤ ᱦᱚᱲ ᱢᱟ ᱡᱟᱹᱥᱛᱤ ᱵᱟᱠᱚ ᱟᱛᱟᱝ ᱵᱟᱲᱟᱭ, ᱠᱚᱲᱟ ᱦᱚᱲ ᱜᱮ᱾ ᱟᱨ ᱯᱷᱟᱥᱴ ᱴᱟᱭᱤᱢ ᱱᱚᱝᱠᱟ ᱦᱮᱡ ᱠᱟᱱᱟ ᱡᱟᱦᱟᱸ ᱫᱚ ᱥᱳᱥᱟᱞ ᱢᱤᱰᱤᱭᱟ ᱨᱮ, ᱛᱚ ᱠᱩᱲᱤ ᱦᱚᱲ ᱥᱟᱲᱦᱟ ᱫᱟᱹᱲᱤ ᱟᱛᱟᱝ ᱮᱫᱟ᱾ ᱛᱚ ᱛᱤᱱᱟᱹᱜ ᱥᱟᱹᱦᱤᱭᱟ ᱛᱤᱱᱟᱹᱜ ᱜᱟᱞᱟᱛᱟ, ᱱᱚᱝᱠᱟ ᱤᱧ ᱦᱚᱸᱧ ᱠᱩᱞᱤ ᱠᱚ ᱛᱟᱵᱚᱱᱟ᱾ ᱟᱨ ᱟᱯᱮ ᱦᱚᱸ ᱠᱩᱞᱤ ᱠᱚ ᱛᱟᱵᱚᱱ ᱯᱮ ᱡᱮ ᱵᱚᱞᱮ ᱱᱤᱭᱟᱹ ᱪᱮᱫ ᱛᱤᱱᱟᱹᱜ ᱥᱟᱹᱦᱤ ᱢᱮᱱᱟᱜᱼᱟ, ᱛᱤᱱᱟᱹᱜ ᱜᱟᱞᱟᱛ ᱠᱟᱱᱟ, ᱴᱷᱤᱠ ᱜᱮᱭᱟ? ᱛᱚᱵᱮ ᱟᱹᱱᱤᱡ ᱵᱚᱱ ᱵᱩᱡᱽ ᱫᱟᱲᱮᱭᱟᱜᱼᱟ, ᱵᱟᱠᱷᱟᱡ ᱡᱟᱦᱟᱸᱭ ᱦᱚᱲ ᱵᱟᱵᱚᱱ ᱢᱮᱱ ᱫᱟᱲᱮᱭᱟᱜᱼᱟ ᱡᱮ ᱵᱚᱞᱮ ᱟᱢ ᱥᱟᱲᱦᱟ ᱫᱟᱹᱲᱤ ᱪᱤᱠᱟᱹᱢ ᱟᱛᱟᱝ ᱠᱮᱫᱟ᱾ ᱛᱚ ᱯᱟᱹᱦᱤᱞ ᱫᱚ ᱱᱤᱭᱟᱹ ᱨᱮᱭᱟᱜ ᱯᱩᱨᱟᱹ ᱯᱩᱥᱴᱤ ᱦᱩᱭᱩᱜᱼᱟ, ᱛᱚᱵᱮ ᱡᱟᱹᱱᱤᱡ ᱱᱤᱭᱟᱹ ᱨᱮᱭᱟᱜ ᱵᱚᱱ ᱞᱟᱹᱭ ᱫᱟᱲᱮᱭᱟᱜᱼᱟ ᱡᱮ ᱵᱚᱞᱮ ᱠᱩᱲᱤ ᱦᱚᱲ ᱪᱮᱫᱟᱜ ᱠᱚ ᱥᱟᱲᱦᱟ ᱫᱟᱲᱤ ᱠᱚ ᱟᱛᱟᱝ ᱫᱟᱲᱮᱭᱟᱜ ᱜᱮᱭᱟ ᱥᱮ ᱵᱟᱠᱚ ᱟᱛᱟᱝ ᱫᱟᱲᱮᱭᱟᱜᱼᱟ᱾ ᱛᱚ ᱚᱱᱟᱜᱮ ᱦᱟᱸᱜ ᱤᱧ ᱦᱚᱸᱧ ᱠᱩᱞᱤ ᱠᱚ ᱛᱟᱵᱚᱱᱟ, ᱟᱵᱚ ᱠᱚᱨᱮᱱ ᱵᱟᱵᱟ ᱠᱚᱨᱮᱱ ᱛᱤᱱᱟᱹᱜ ᱱᱤᱭᱟᱹ ᱟᱰᱮ ᱯᱟᱥᱮ ᱨᱮ ᱢᱮᱱᱟᱜ ᱠᱚᱣᱟ, ᱡᱟᱦᱟᱸ ᱢᱟᱨᱮ ᱧᱚᱜ ᱦᱚᱲ, ᱚᱱᱠᱟᱱ ᱠᱚᱜᱮᱧ ᱠᱩᱞᱤ ᱠᱚᱣᱟ, ᱛᱚᱵᱮ ᱟᱹᱱᱤᱡ ᱥᱚᱴᱷᱤᱠ ᱠᱟᱛᱷᱟ ᱠᱚ ᱞᱟᱹᱭ ᱫᱟᱲᱮᱭᱟᱜᱼᱟ᱾ ᱛᱚ ᱦᱤᱡᱩᱜ ᱠᱟᱱᱟ ᱦᱟᱸᱜ ᱥᱮᱠᱮᱱᱰ ᱟᱯᱰᱮᱴ, ᱡᱩᱫᱤ ᱩᱱᱠᱩ ᱢᱚᱡᱽ ᱛᱮᱠᱚ ᱞᱟᱹᱭ ᱞᱮᱠᱷᱟᱡ, ᱟᱨ ᱵᱟᱠᱷᱟᱡ ᱫᱚ ᱦᱟᱸᱜ ᱟᱵᱚ ᱦᱚᱸ ᱠᱚᱢᱮᱱᱴ ᱛᱮ ᱟᱯᱮ ᱟᱯᱮᱭᱟᱜ ᱨᱟᱭ ᱯᱮ ᱞᱟᱹᱭ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ I hope ᱯᱮ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ, I hope ᱛᱷᱚᱲᱟ ᱵᱚᱦᱩᱛ ᱯᱮ ᱧᱮᱞ ᱵᱩᱡᱽ ᱠᱮᱫ ᱜᱮᱭᱟ ᱡᱮ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ᱾